ᱥᱟᱶᱛᱟᱞᱤ ᱯᱚᱴᱷᱚᱱ ᱯᱟᱴᱷᱚᱱᱮ ᱪᱷᱤᱱᱤᱢᱤᱱᱤ ᱠᱷᱮᱞᱟ ᱦᱚᱪᱪᱷᱮ ᱠᱮᱱ? ᱯᱨᱚᱥᱟᱥᱚᱱ ᱡᱚᱵᱟᱵ ᱪᱟই, ᱡᱚᱵᱟᱵ ᱫᱟও᱾ ᱡᱚᱵᱟᱵ ᱪᱟই, ᱡᱚᱵᱟᱵ ᱫᱟও᱾ ᱡᱚᱵᱟᱵ, ᱡᱚᱵᱟᱵ, ᱡᱚᱵᱟᱵ ᱪᱟই᱾ ᱡᱚᱵᱟᱵ ᱪᱟই, ᱡᱚᱵᱟᱵ ᱪᱟই᱾ ভারত জাকাত মজলিস মহল জিতকার, জিতকার। আদিবাসীদেরকে ধমকানি চমকানি দিয়ে দবলিয়ে রাখা যায় না, যাবে না। যায় না, যাবে না। আদিবাসীদের ধমকানি দিয়ে ভয় দেখিয়ে যায় না, যাবে না। যায় না, যাবে না। আদিবাসীদেরকে ধমকানি চমকানি দিয়ে ভয় দেখিয়ে যায় না, যায় না, যাবে না। খেরওয়াল গোয়াই জমির তরে জিতকার। জিতকার, জিতকার। সাঁওতালি পঠন পাঠন নিয়ে কোনো কম্প্রোমাইজ চলছে না, চলবে না। চলছে না, চলবে না। খেরওয়াল গোয়াই জমির তরে জিতকার। ᱥᱟᱱᱟᱢ ᱠᱚᱜᱮ ᱡᱚᱦᱟᱨ᱾ ᱟᱨ ᱚᱞ ᱤᱛᱩᱱ ᱯᱟᱦᱴᱟ ᱠᱷᱚᱱ ᱤᱧ ᱚᱱᱚᱱᱛ ᱠᱤᱥᱠᱩ ᱛᱮᱦᱮᱧ ᱟᱨᱚᱧ ᱦᱮᱡ ᱥᱮᱴᱮᱨ ᱟᱠᱟᱱᱟ ᱱᱚᱰᱮ, ᱡᱟᱦᱟᱸ ᱨᱮ ᱦᱚᱞᱟ ᱠᱷᱚᱱᱟᱜ ᱰᱤᱮᱢ ᱜᱷᱮᱨᱟᱣ ᱡᱟᱦᱟᱸ ᱠᱟᱹᱢᱤ ᱦᱚᱨᱟ ᱥᱟᱵ ᱦᱩᱭ ᱠᱟᱱᱟ, ᱚᱱᱟ ᱨᱮᱱᱟᱜ ᱛᱮᱦᱮᱧ ᱫᱚ ᱦᱩᱭᱩᱜ ᱠᱟᱱᱟ ᱥᱮᱠᱮᱱᱰ ᱫᱤᱱ᱾ ᱥᱮᱠᱮᱱᱰ ᱫᱤᱱ ᱨᱮ ᱱᱚᱜᱼᱚᱭ ᱛᱚᱨᱟ ᱥᱠᱩᱞ ᱠᱷᱚᱱ ᱢᱟᱹᱭ ᱵᱟᱹᱵᱩ ᱛᱟᱠᱚ ᱠᱚ ᱦᱮᱡ ᱟᱠᱟᱱ ᱛᱟᱵᱚᱱᱟ᱾ ᱟᱨᱚ ᱟᱭᱢᱟ ᱦᱚᱲ ᱢᱤᱫ ᱢᱤᱫ ᱦᱚᱲ ᱛᱮᱠᱚ ᱥᱮᱴᱮᱨᱚᱜ ᱠᱟᱱ ᱛᱟᱵᱚᱱᱟ᱾ ᱟᱹᱰᱤ ᱯᱟᱨᱜᱟᱱᱟ ᱵᱟᱵᱟ ᱠᱚ ᱢᱮᱱᱟᱜ ᱠᱚᱣᱟ, ᱯᱩᱞᱤᱥ ᱯᱨᱚᱥᱟᱥᱚᱱ ᱢᱮᱱᱟᱜ ᱠᱚᱣᱟ᱾ ᱛᱚ ᱦᱚᱞᱟ ᱡᱟᱦᱟᱸᱧ ᱞᱟᱹᱭ ᱞᱮᱫᱟ, ᱡᱚᱛᱚᱠᱷᱚᱱ ᱟᱵᱚᱣᱟᱜ ᱫᱟᱹᱵᱤ ᱵᱟᱠᱚ ᱵᱟᱛᱟᱣ ᱛᱟᱵᱚᱱᱟ, ᱛᱚᱛᱚᱠᱷᱚᱱ ᱫᱚ ᱱᱩᱠᱩ ᱱᱚᱰᱮ ᱠᱷᱚᱱᱟᱜ ᱵᱟᱠᱚ ᱥᱟᱦᱟᱜ ᱞᱟᱹᱭ ᱫᱟᱠᱚ᱾ ᱟᱨ ᱦᱚᱸᱜᱼᱚ ᱱᱚᱛᱮ ᱯᱟᱨᱜᱟᱱᱟ ᱵᱟᱵᱟ ᱠᱚᱣᱟᱜ ᱫᱚ ᱠᱤᱪᱷᱩ ᱤᱭᱟᱹ ᱠᱚ ᱥᱯᱤᱪ ᱪᱟᱞᱟᱜ ᱠᱟᱱᱟ᱾ ᱟᱨᱚ ᱵᱟᱹᱭ ᱵᱟᱹᱭ ᱛᱮ ᱢᱤᱫ ᱵᱟᱨ ᱦᱚᱲ ᱠᱚ ᱦᱮᱡ ᱫᱚᱠᱚ ᱦᱤᱡᱩᱜ ᱠᱟᱱᱟ᱾ ᱱᱚᱣᱟ ᱜᱮ ᱠᱟᱛᱷᱟ ᱠᱟᱱᱟ ᱡᱮ ᱛᱮᱦᱮᱧ ᱦᱚᱸ ᱦᱚᱞᱟ ᱞᱮᱠᱟ ᱡᱟᱦᱟᱸ ᱞᱟᱹᱭ ᱦᱩᱭ ᱞᱮᱱᱟ ᱡᱮ ᱡᱚᱛᱚᱠᱷᱚᱱ ᱫᱟᱹᱵᱤ ᱵᱟᱠᱚ ᱵᱟᱛᱟᱣ ᱛᱟᱵᱚᱱᱟ, ᱛᱚᱛᱚᱠᱷᱚᱱ ᱛᱟᱦᱮᱱ ᱜᱮᱭᱟ ᱠᱚ᱾ ᱛᱤᱱ ᱜᱷᱟᱹᱲᱤᱡ ᱪᱚᱠᱚ ᱛᱟᱦᱮᱱᱟ, ᱚᱱᱟ ᱫᱚ ᱠᱳᱱᱳ ᱴᱷᱤᱠ ᱵᱟᱹᱱᱩᱜᱼᱟ᱾ ᱞᱟᱹᱭ ᱫᱟᱠᱚ ᱡᱚᱛᱚᱠᱷᱚᱱ ᱫᱟᱹᱵᱤ ᱵᱟᱠᱚ ᱵᱟᱛᱟᱣᱟ, ᱛᱚᱛᱚᱠᱷᱚᱱ ᱚᱠᱚᱭ ᱵᱟᱠᱚ ᱨᱟᱠᱟᱵᱟ᱾ ᱟᱯᱮ ᱧᱮᱞ ᱫᱟᱲᱮᱭᱟᱜ ᱠᱟᱱᱟ ᱱᱤᱛᱚᱜ ᱯᱩᱨᱟᱹ ᱥᱚᱨᱟᱥᱚᱨᱤ ᱞᱟᱭᱤᱵᱷ ᱨᱮ ᱢᱮᱫᱽᱱᱟᱯᱩᱨ ᱠᱷᱚᱱᱟᱜ ᱯᱮ ᱧᱮᱞ ᱧᱟᱢᱮᱫ ᱠᱚᱣᱟ, ᱟᱹᱰᱤ ᱩᱥᱛᱟᱹᱨ ᱥᱴᱩᱰᱮᱱᱴ ᱠᱚᱠᱚ ᱦᱮᱡ ᱟᱠᱟᱱᱟ, ᱟᱹᱰᱤ ᱦᱚᱲ ᱤᱭᱟᱹ ᱠᱚ ᱦᱮᱡ ᱟᱠᱟᱱᱟ ᱠᱚ᱾ ᱟᱨ ᱡᱟᱦᱟᱸ ᱚᱞ ᱠᱚᱯᱮ ᱧᱮᱞ ᱧᱟᱢᱮᱫ ᱛᱟᱵᱚᱱᱟ, ᱥᱟᱶᱛᱟᱞᱤ ᱢᱟᱫᱽᱫᱷᱚᱢᱮ 2023 উচ্চ মাধ্যমিক পরীক্ষার্থীদের বাংলায় প্রশ্নপত্র দেওয়া হলো না কেন? আচ্ছা, জবাব দাও। We need Santali Education Board. ᱧᱟᱢᱮᱫ ᱛᱟᱵᱚᱱᱟ ᱯᱮ ᱱᱚᱜᱼᱚᱭ ᱱᱤᱴ ᱥᱟᱱᱛᱟᱞᱤ ᱮᱰᱩᱠᱮᱥᱚᱱ ᱵᱳᱨᱰ᱾ ᱟᱯᱮ ᱫᱚ ᱚᱠᱟ ᱥᱠᱩᱞ ᱠᱷᱚᱱ ᱯᱮ ᱦᱮᱡ ᱟᱠᱟᱱᱟ? ᱟᱞᱮ ᱫᱚ ᱯᱟᱸᱪᱠᱩᱲᱤ ᱥᱟᱛᱜᱮᱲᱟ ᱥᱟᱱᱛᱟᱞᱤ ᱢᱤᱰᱤᱭᱟᱢ ᱦᱟᱭ ᱥᱠᱩᱞ ᱠᱷᱚᱱ ᱞᱮ ᱦᱮᱡ ᱟᱠᱟᱱᱟ᱾ ᱟᱪᱪᱷᱟ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱯᱨᱚᱛᱤᱢᱟ ᱦᱟᱸᱥᱫᱟ᱾ ᱟᱪᱪᱷᱟ, ᱚᱠᱟ ᱠᱞᱟᱥ ᱨᱮᱢ ᱚᱞᱚᱜᱚᱜ ᱠᱟᱱᱟ? ᱤᱧ ᱫᱚ ᱠᱞᱟᱥ 7 ᱨᱤᱧ ᱯᱟᱲᱦᱟᱜᱼᱟ᱾ ᱟᱹᱰᱤ ᱱᱟᱯᱟᱭ᱾ ᱟᱨ ᱟᱯᱮ ᱠᱚᱫᱚ ᱚᱠᱟ ᱥᱠᱩᱞ ᱠᱷᱚᱱᱟᱜ ᱯᱮ ᱦᱮᱡ ᱟᱠᱟᱱᱟ? ᱥᱠᱩᱞ ᱠᱷᱚᱱᱟᱜ ᱜᱮ? ᱟᱪᱪᱷᱟ, ᱟᱪᱪᱷᱟ, ᱴᱷᱤᱠ ᱜᱮᱭᱟ᱾ ᱟᱯᱮ ᱠᱚᱨᱮᱱ ᱟᱭᱳ ᱵᱟᱵᱟ ᱠᱚ ᱦᱮᱡ ᱟᱠᱟᱱᱟ, ᱜᱟᱨᱡᱮᱱ? ᱵᱟᱠᱚ ᱦᱮᱡ ᱟᱠᱟᱱᱟ᱾ ᱦᱮᱡ ᱞᱮᱱᱟ᱾ ᱟᱨ ᱱᱩᱱᱟᱹᱜ ᱥᱤᱛᱩᱝ ᱠᱟᱱ ᱫᱚ, ᱥᱤᱛᱩᱝ ᱵᱟᱯᱮ ᱵᱩᱡᱽ ᱫᱟ? ᱵᱟᱝ ᱜᱮ᱾ ᱛᱮᱦᱮᱧ ᱪᱮᱫᱟᱜ ᱯᱮ ᱦᱮᱡ ᱟᱠᱟᱱᱟ ᱱᱚᱰᱮ, ᱵᱟᱲᱟᱭᱟᱯᱮ? ᱛᱮᱦᱮᱧ 20-22 ᱡᱚᱱ ᱞᱮ ᱦᱮᱡ ᱟᱠᱟᱱᱟ᱾ ᱞᱟᱹᱭᱫᱟᱹᱧ, ᱱᱚᱰᱮ ᱪᱮᱫᱟᱜ ᱯᱮ ᱥᱮᱴᱮᱨ ᱟᱠᱟᱱᱟ, ᱚᱱᱟ ᱯᱮ ᱵᱟᱲᱟᱭᱟ ᱠᱤ? ᱡᱟᱦᱟᱸᱭ ᱯᱮ ᱞᱟᱹᱭ ᱫᱟᱲᱮᱭᱟᱜᱼᱟ? ᱱᱚᱜᱼᱚᱭ ᱛᱚᱨᱟ ᱟᱵᱚᱣᱟᱜ ᱥᱠᱩᱞ ᱠᱚᱨᱮ ᱴᱷᱤᱠ ᱴᱷᱟᱠ ᱵᱷᱟᱵᱮ ᱚᱞᱚᱜ ᱯᱟᱲᱦᱟᱜ ᱵᱟᱝ ᱦᱩᱭᱩᱜ ᱠᱟᱱᱟ, ᱚᱱᱟ ᱠᱚᱯᱮ ᱵᱟᱲᱟᱭᱟ? ᱡᱟᱦᱟᱸᱭ ᱯᱮ ᱞᱟᱹᱭ ᱫᱟᱲᱮᱭᱟᱜᱼᱟ ᱚᱱᱠᱟ, ᱡᱟᱦᱟᱸᱭ ᱟᱯᱮ ᱢᱚᱫᱽᱫᱷᱮ ᱨᱮ ᱡᱟᱦᱟᱸᱭ ᱯᱮ ᱞᱟᱹᱭ ᱫᱟᱲᱮᱭᱟᱜᱼᱟ ᱠᱤ? ᱞᱟᱹᱭ ᱫᱟᱲᱮᱭᱟᱜᱼᱟ ᱯᱮ? ᱟᱢ ᱞᱟᱹᱭ ᱟᱢ᱾ ᱦᱳᱭ᱾ ᱢᱟᱹᱭ, ᱟᱢᱟᱜ ᱧᱩᱛᱩᱢ ᱫᱚ? ᱯᱨᱤᱛᱤᱞᱚᱛᱟ ᱵᱟᱥᱠᱮ᱾ ᱚᱠᱟ ᱥᱠᱩᱞ ᱨᱮᱢ ᱚᱞᱚᱜ ᱠᱟᱱᱟ ᱟᱢ ᱫᱚ? ᱯᱟᱸᱪᱠᱩᱲᱤ ᱥᱟᱛᱜᱮᱲᱤᱭᱟ ᱥᱟᱱᱛᱟᱞᱤ ᱦᱟᱭ ᱥᱠᱩᱞ᱾ ᱟᱹᱰᱤ ᱱᱟᱯᱟᱭ᱾ ᱟᱨ ᱟᱪᱪᱷᱟ, ᱱᱚᱣᱟ ᱪᱮᱫ ᱮᱢ ᱚᱞ ᱠᱟᱫᱟ ᱠᱟᱹᱴᱤᱡ, ᱚᱱᱟ ᱠᱟᱹᱴᱤᱡ ᱧᱮᱞ᱾ পর্যন্ত নিয়োগ হলো না কেন, রাজ্য সরকার জবাব দাও। ᱟᱪᱪᱷᱟ, ᱴᱷᱤᱠ ᱜᱮᱭᱟ᱾ ᱟᱨ ᱞᱟᱹᱭ ᱢᱮ, ᱟᱢ ᱪᱮᱫ ᱞᱟᱹᱜᱤᱫ ᱛᱮᱦᱮᱧᱮᱢ ᱥᱚᱦᱚᱨ ᱥᱮᱴᱮᱨ ᱟᱠᱟᱱᱟ ᱱᱚᱰᱮ? ᱠᱟᱹᱴᱤᱡ ᱡᱩᱫᱤᱢ ᱞᱟᱹᱭ ᱫᱟᱲᱮᱭᱟᱜ᱾ ᱱᱚᱣᱟ ᱠᱟᱨᱚᱱ ᱛᱮᱞᱮ ᱥᱚᱦᱚᱨ ᱥᱮᱴᱮᱨ ᱟᱠᱟᱱᱟ, ᱢᱟᱱᱮ ᱥᱟᱱᱛᱟᱲᱤ ᱛᱮᱫᱚ ᱞᱮ ᱯᱟᱲᱦᱟᱜ ᱠᱟᱱᱟ, ᱢᱮᱱᱠᱷᱟᱱ ᱜᱚᱴᱟ ᱥᱠᱩᱞ ᱵᱟᱹᱱᱩᱜᱼᱟ, ᱦᱳᱥᱴᱮᱞ ᱵᱟᱹᱱᱩᱜᱼᱟ ᱥᱩᱨ ᱥᱩᱯᱩᱨ ᱠᱚᱨᱮ, ᱟᱨ ᱥᱟᱺᱜᱤᱧ ᱥᱟᱺᱜᱤᱧ ᱥᱠᱩᱞ ᱦᱳᱥᱴᱮᱞ ᱢᱮᱱᱟᱜ ᱨᱮᱦᱚᱸ ᱵᱟᱝᱞᱮ ᱪᱟᱞᱟᱣ ᱫᱟᱲᱮᱭᱟᱜ ᱠᱟᱱᱟ᱾ ᱡᱮ ᱠᱟᱨᱚᱱ ᱛᱮ ᱟᱨ ᱚᱱᱟ ᱥᱠᱩᱞ ᱠᱚᱨᱮ ᱢᱟᱪᱮᱫ ᱠᱚᱦᱚᱸ ᱵᱟᱹᱱᱩᱜ ᱠᱚᱣᱟ, ᱮᱠᱷᱚᱱᱳ ᱯᱚᱨᱡᱚᱱᱛᱚ ᱢᱟᱪᱮᱫ ᱟᱹᱣᱨᱤ ᱠᱚ ᱱᱤᱭᱳᱜ ᱠᱚᱣᱟ᱾ ᱟᱨ ᱪᱤᱠᱟᱹᱛᱮ ᱛᱟᱦᱚᱞᱮ ᱞᱮ ᱯᱟᱲᱦᱟᱜᱼᱟ? ᱚᱱᱟ ᱠᱷᱟᱹᱛᱤᱨ ᱜᱮ ᱟᱞᱮ ᱫᱚ ᱱᱚᱰᱮ ᱫᱚᱞᱮ ᱥᱚᱦᱚᱨ ᱥᱮᱴᱮᱨ ᱟᱠᱟᱱᱟ᱾ ᱟᱨ ᱛᱟᱦᱚᱞᱮ ᱱᱚᱰᱮ ᱫᱩᱲᱩᱵ ᱠᱟᱛᱮ ᱟᱯᱮ ᱱᱤᱛᱚᱜ ᱪᱮᱫ ᱯᱮ ᱠᱷᱚᱡᱚᱜ ᱠᱟᱱᱟ, ᱪᱮᱫ ᱚᱱᱟ ᱠᱚ ᱦᱩᱭᱩᱜ ᱢᱟ? ᱦᱮᱸ, ᱦᱩᱭᱩᱜ ᱢᱟ, ᱡᱟᱛᱮ ᱢᱟᱪᱮᱫ ᱵᱮᱥ ᱴᱷᱤᱠ ᱠᱚ ᱱᱤᱭᱳᱜ ᱠᱚᱢᱟ ᱟᱨ ᱥᱠᱩᱞ ᱠᱚ, ᱦᱳᱥᱴᱮᱞ ᱠᱚ ᱦᱩᱭᱩᱜ ᱢᱟ᱾ ᱟᱹᱰᱤ ᱵᱮᱥ, ᱟᱹᱰᱤ ᱱᱟᱯᱟᱭ᱾ ᱟᱯᱮ ᱠᱚᱨᱮᱱ ᱟᱨᱚ ᱡᱟᱦᱟᱸᱭ ᱠᱚ ᱦᱮᱡ ᱟᱠᱟᱱᱟ ᱟᱯᱮ ᱥᱟᱶᱛᱮ, ᱟᱯᱮ ᱨᱮᱱ ᱟᱭᱳ ᱵᱟᱵᱟ, ᱜᱟᱨᱡᱮᱱ ᱠᱚ? ᱦᱮᱸ᱾ ᱩᱱᱠᱩ ᱫᱚ ᱦᱚᱞᱟᱱᱚᱜ ᱠᱚ ᱦᱮᱡ ᱞᱮᱱᱟ, ᱦᱚᱞᱟᱱᱚᱜ ᱠᱚ ᱦᱮᱡ ᱞᱮᱱᱟ, ᱛᱮᱦᱮᱧ ᱫᱚ ᱟᱫᱚ ᱟᱞᱮ ᱞᱮ ᱦᱮᱡ ᱟᱠᱟᱱᱟᱞᱮ᱾ ᱟᱹᱰᱤ ᱵᱮᱥ᱾ ᱟᱨ ᱛᱤᱱ ᱫᱤᱱ ᱯᱮ ᱛᱟᱦᱮᱸ ᱞᱟᱹᱜᱤᱫ ᱯᱮ ᱢᱚᱱᱮ ᱟᱠᱟᱫᱟ ᱱᱚᱰᱮ? ᱟᱯᱟᱛᱚᱛᱚ ᱛᱮᱦᱮᱧ ᱫᱚᱞᱮ ᱛᱟᱦᱮᱱᱟ, ᱟᱫᱚ ᱯᱚᱨᱮ ᱫᱮᱠᱷᱟ ᱡᱟᱠ ᱪᱮᱫ ᱦᱩᱭᱩᱜᱼᱟ᱾ ᱡᱚᱛᱚᱠᱷᱚᱱ ᱟᱵᱚᱣᱟᱜ ᱫᱟᱹᱵᱤ ᱵᱟᱠᱚ ᱵᱟᱛᱟᱣᱟ, ᱛᱚᱛᱚᱠᱷᱚᱱ ᱫᱚ ᱱᱚᱰᱮ ᱜᱮᱯᱮ ᱛᱟᱦᱮᱱᱟ? ᱦᱮᱸ᱾ ᱴᱷᱤᱠ ᱜᱮᱭᱟ, ᱴᱷᱤᱠ ᱜᱮᱭᱟ᱾ ᱵᱟᱝ ᱥᱤᱛᱩᱝ ᱮᱫ ᱯᱮᱭᱟ? ᱥᱤᱛᱩᱝ ᱠᱟᱱᱟ ᱛᱚ, ᱢᱮᱱᱠᱷᱟᱱ ᱥᱤᱛᱩᱝ ᱠᱟᱛᱮ ᱪᱮᱫ ᱞᱮ ᱪᱤᱠᱟᱹᱭᱟ? ᱟᱞᱮᱭᱟᱜ ᱢᱟᱱᱮ ᱢᱤᱫᱴᱟᱝ ᱛᱚ ᱡᱤᱭᱚᱱ ᱰᱟᱦᱟᱨ ᱛᱚ ᱢᱮᱱᱟᱜ ᱛᱟᱞᱮᱭᱟ, ᱡᱤᱭᱚᱱ ᱰᱟᱦᱟᱨ ᱡᱩᱫᱤ ᱵᱟᱝᱞᱮ ᱛᱤᱸᱜᱩ ᱠᱮᱴᱮᱡᱚᱜᱼᱟ, ᱵᱟᱨ ᱡᱟᱸᱜᱟ ᱛᱮ ᱡᱩᱫᱤ ᱵᱟᱞᱮ ᱛᱤᱸᱜᱩ ᱠᱮᱴᱮᱡᱚᱜᱼᱟ, ᱛᱟᱦᱚᱞᱮ ᱪᱮᱫ ᱞᱮ ᱪᱤᱠᱟᱹᱭᱟ? ᱚᱱᱟ ᱠᱷᱟᱹᱛᱤᱨ ᱛᱮᱜᱮ ᱡᱟᱦᱟᱸ ᱛᱤᱱᱟᱹᱜ ᱥᱤᱛᱩᱝ ᱞᱚᱞᱚ ᱥᱟᱦᱟ ᱠᱟᱛᱮ ᱨᱮᱦᱚᱸ ᱱᱚᱰᱮ ᱦᱮᱡ ᱦᱩᱭ ᱠᱟᱱ ᱛᱟᱞᱮᱭᱟ᱾ ᱟᱹᱰᱤ ᱱᱟᱯᱟᱭ, ᱟᱹᱰᱤ ᱵᱮᱥ᱾ ᱱᱚᱜᱼᱚᱭ ᱯᱮ ᱟᱸᱡᱚᱢ ᱠᱮᱫᱟ, ᱥᱴᱩᱰᱮᱱᱴ ᱥᱟᱞᱟᱜ ᱤᱧ ᱨᱚᱯᱚᱲ ᱠᱟᱛᱮᱧ ᱩᱫᱩᱜ ᱟᱫ ᱯᱮᱭᱟ᱾ ᱚᱱᱠᱟᱜᱮ ᱟᱨ ᱢᱤᱫᱴᱤᱡ ᱯᱟᱨᱜᱟᱱᱟ ᱵᱟᱵᱟ ᱴᱷᱮᱱ ᱵᱚᱱ ᱥᱮᱴᱮᱨ ᱥᱮᱴᱮᱨᱚᱜᱼᱟ, ᱩᱱᱤ ᱵᱚᱱ ᱠᱩᱞᱤᱭᱮᱭᱟ ᱛᱤᱱᱟᱹᱜ ᱴᱟ ᱠᱟᱹᱢᱤ ᱦᱚᱨᱟ ᱞᱟᱦᱟᱭᱮᱱ ᱛᱟᱵᱚᱱᱟ ᱟᱨ ᱛᱤᱱᱟᱹᱜ ᱴᱟ ᱵᱟᱝ ᱠᱟᱱᱟ᱾ ᱱᱚᱜᱼᱚᱭ ᱛᱟᱨᱟ ᱧᱟᱢ ᱠᱟᱛᱮ, ᱯᱟᱨᱜᱟᱱᱟ ᱵᱟᱵᱟ, ᱟᱹᱵᱤᱱᱟᱜ ᱧᱩᱛᱩᱢ ᱫᱚ? ᱤᱧᱟᱹᱜ ᱧᱩᱛᱩᱢ ᱫᱚ ᱵᱤᱱᱚᱭ ᱠᱨᱤᱥᱱᱚ ᱢᱟᱱᱰᱤ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱢᱮᱫᱽᱱᱤᱯᱩᱨ ᱡᱮᱞᱟ ᱥᱟᱠᱷᱟ ᱨᱤᱱᱤᱡ ᱯᱨᱮᱥᱤᱰᱮᱱᱴ᱾ ᱟᱪᱪᱷᱟ, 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 ᱟᱹᱰᱤ ᱱᱟᱯᱟᱭ᱾ ᱟᱪᱪᱷᱟ, ᱱᱚᱰᱮ ᱡᱮ ᱱᱚᱜᱼᱚᱭ ᱡᱮ ᱰᱤᱮᱢ ᱜᱷᱮᱨᱟᱣ ᱱᱚᱜᱼᱚᱭ ᱠᱟᱹᱢᱤ ᱦᱚᱨᱟ ᱥᱟᱵ ᱦᱩᱭ ᱠᱟᱱᱟ, ᱱᱚᱣᱟ ᱦᱚᱞᱟ ᱠᱷᱚᱱᱟᱜ ᱦᱩᱭᱩᱜ ᱠᱟᱱᱟ, ᱦᱚᱞᱟ ᱠᱷᱚᱱ ᱛᱮᱦᱮᱧ ᱫᱷᱟᱹᱵᱤᱡ ᱛᱮ ᱨᱮᱡᱟᱞᱴ ᱪᱮᱫ? ᱪᱮᱫ ᱨᱮᱡᱟᱞᱴ? ᱨᱮᱡᱟᱞᱴ ᱫᱚ ᱱᱤᱛ ᱦᱚᱸ ᱟᱹᱣᱨᱤ ᱥᱮᱨᱚᱠᱚᱢ ᱵᱟᱠᱚ ᱮᱢ ᱫᱟᱲᱮ ᱠᱟᱣᱫᱟ᱾ ᱚᱠᱟ ᱞᱮ ᱠᱷᱳᱡᱽ ᱟᱠᱟᱫᱟ, ᱚᱱᱟ ᱨᱮᱱᱟᱜ ᱥᱚᱫᱩᱛᱛᱚᱨ ᱟᱹᱣᱨᱤ ᱦᱤᱡᱩᱜᱼᱟ᱾ ᱛᱚ ᱤᱱᱟᱹ ᱠᱷᱟᱹᱛᱤᱨ ᱱᱚᱜᱼᱚᱭ ᱡᱮ ᱚᱵᱚᱨᱳᱫᱷ ᱠᱚᱨᱢᱚᱥᱩᱪᱤ, ᱚᱵᱚᱥᱛᱷᱟᱱ ᱠᱚᱨᱢᱚᱥᱩᱪᱤ, ᱱᱚᱣᱟ ᱞᱮᱛᱟᱲ ᱜᱮ ᱦᱟᱸᱜ ᱛᱚᱸᱜᱮ ᱢᱮᱱᱟᱜᱼᱟ᱾ ᱟᱵᱚᱣᱟᱜ ᱚᱠᱟ ᱫᱟᱹᱵᱤ ᱫᱟᱵᱟ, ᱥᱟᱱᱟᱢ ᱟᱹᱫᱤᱵᱟᱹᱥᱤ ᱠᱚᱣᱟᱜ ᱛᱮᱦᱮᱧᱟᱜ ᱚᱠᱟ ᱚᱵᱚᱨᱳᱫᱷ ᱠᱚᱨᱢᱚᱥᱩᱪᱤ ᱪᱟᱞᱟᱜ ᱠᱟᱱᱟ ᱥᱮ ᱚᱵᱚᱥᱛᱷᱟᱱ ᱠᱚᱨᱢᱚᱥᱩᱪᱤ, ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱦᱚᱛᱮ ᱟᱨᱚ ᱥᱟᱱᱟᱢ ᱥᱚᱝᱜᱚᱴᱷᱚᱱ ᱠᱚ ᱱᱚᱣᱟ ᱥᱟᱶ ᱡᱚᱯᱲᱟᱣ ᱢᱮᱱᱟᱜ ᱠᱚᱣᱟ᱾ ᱟᱞᱮᱭᱟᱜ ᱫᱟᱹᱵᱤ ᱫᱚ ᱦᱚᱞᱟ ᱠᱚ ᱪᱟᱞᱟᱣ ᱞᱮᱱᱟ, ᱵᱷᱟᱨᱚᱛ ᱡᱟᱠᱟᱛ ᱢᱟᱹᱡᱷᱤ ᱯᱟᱦᱴᱟ ᱠᱷᱚᱱ ᱚᱠᱚᱭ ᱜᱟᱹᱠᱷᱩᱲᱤᱭᱟᱹ ᱠᱚ ᱢᱮᱱᱟᱜ ᱠᱚᱣᱟ, ᱠᱳᱞᱠᱟᱛᱟ ᱠᱚ ᱪᱟᱞᱟᱣ ᱞᱮᱱᱟ᱾ ᱮᱱᱠᱷᱟᱱ ᱚᱸᱰᱮ ᱥᱮᱨᱚᱠᱚᱢ ᱥᱚᱫᱩᱛᱛᱚᱨ ᱵᱟᱝ ᱠᱚ ᱮᱢ ᱫᱟᱲᱮ ᱠᱟᱣᱫᱟ᱾ ᱤᱱᱟᱹᱛᱮ ᱱᱚᱰᱮ ᱦᱮᱡ ᱠᱟᱛᱮ ᱟᱞᱮ ᱥᱤᱫᱽᱫᱷᱟᱱᱛᱚ ᱞᱮ ᱦᱟᱛᱟᱣ ᱠᱮᱫᱟ, ᱵᱟᱝ, ᱟᱵᱚᱣᱟᱜ ᱡᱮ ᱚᱵᱚᱥᱛᱷᱟᱱ ᱠᱚᱨᱢᱚᱥᱩᱪᱤ ᱱᱚᱣᱟ ᱞᱮᱛᱟᱲ ᱜᱮ ᱛᱚᱸᱜᱮ ᱛᱟᱦᱮᱱᱟ᱾ ᱛᱮᱦᱮᱧ ᱰᱤᱮᱢ ᱥᱟᱦᱮᱵ ᱦᱚᱭᱛᱳ ᱫᱩᱲᱩᱵ ᱫᱟᱲᱮᱭᱟᱜᱼᱟᱭ ᱟᱞᱮ ᱥᱟᱞᱟᱜ, ᱛᱚ ᱚᱸᱰᱮ ᱦᱚᱸᱞᱮ ᱧᱮᱞᱟ ᱪᱮᱫ ᱞᱮᱠᱟ ᱟᱞᱮᱭᱟᱜ ᱫᱟᱹᱵᱤ ᱫᱟᱣᱟ ᱤᱫᱤ ᱠᱟᱛᱮ ᱪᱮᱫ ᱞᱟᱹᱭ ᱫᱟᱭ᱾ ᱛᱚ ᱚᱱᱟ ᱦᱤᱥᱟᱹᱵ ᱛᱮᱜᱮ ᱟᱞᱮ ᱦᱤᱡᱩᱜ ᱠᱟᱱ ᱡᱮ ᱠᱚᱨᱢᱚᱥᱩᱪᱤ, ᱚᱱᱟ ᱞᱮ ᱞᱟᱦᱟ ᱤᱫᱤᱭᱟ᱾ ᱡᱩᱫᱤ ᱥᱮᱨᱚᱠᱚᱢ ᱥᱚᱫᱩᱛᱛᱚᱨ ᱵᱟᱞᱮ ᱧᱟᱢᱟ, ᱱᱚᱣᱟ ᱞᱮᱛᱟᱲ ᱜᱮ ᱛᱚᱸᱜᱮ ᱪᱟᱞᱟᱜᱼᱟ ᱚᱵᱚᱥᱛᱷᱟᱱ ᱠᱚᱨᱢᱚᱥᱩᱪᱤ᱾ ᱢᱟᱱᱮ ᱡᱚᱛᱚᱠᱷᱚᱱ ᱫᱟᱹᱵᱤ ᱵᱟᱠᱚ ᱵᱟᱛᱟᱣᱟ, ᱛᱚᱛᱚᱠᱷᱚᱱ ᱫᱚᱯᱮ ᱪᱟᱞᱟᱣ ᱤᱫᱤᱭᱟ? ᱡᱚᱛᱚᱠᱷᱚᱱ ᱫᱟᱹᱵᱤ ᱵᱟᱠᱚ ᱵᱟᱛᱟᱣᱟ, ᱛᱚᱛᱚᱠᱷᱚᱱ ᱟᱵᱮ ᱱᱚᱣᱟ ᱠᱚᱨᱢᱚᱥᱩᱪᱤ ᱪᱟᱞᱟᱣ ᱤᱫᱤᱜᱼᱟ᱾ ᱟᱹᱰᱤ ᱵᱮᱥ᱾ ᱱᱚᱜᱼᱚᱭ ᱛᱚᱨᱟ ᱯᱟᱨᱜᱟᱱᱟ ᱵᱟᱵᱟ ᱠᱚᱵᱮᱱ ᱧᱮᱞ ᱠᱮᱫ ᱠᱚᱣᱟ, ᱱᱚᱜᱼᱚᱭ ᱟᱨᱚ ᱚᱱᱛᱮ ᱯᱟᱨᱜᱟᱱᱟ ᱵᱟᱵᱟ ᱠᱚ, ᱟᱹᱰᱤ ᱟᱭᱢᱟ ᱯᱟᱨᱜᱟᱱᱟ ᱵᱟᱵᱟ ᱠᱚ ᱫᱩᱲᱩᱵ ᱠᱟᱱᱟ᱾ ᱛᱟᱨᱯᱚᱨᱮ ᱱᱚᱜᱼᱚᱭ ᱛᱚᱨᱟ ᱱᱤᱛᱚᱜ ᱫᱚ ᱦᱩᱭᱩᱜ ᱠᱟᱱᱟ ᱰᱤᱮᱢ ᱚᱯᱷᱤᱥ ᱨᱮᱱᱟᱜ ᱜᱮᱴ ᱴᱷᱮᱱ ᱤᱧ ᱤᱫᱤ ᱯᱮᱭᱟ᱾ ᱜᱮᱴ ᱨᱮᱱᱟᱜ ᱚᱵᱚᱥᱛᱷᱟ ᱵᱚᱱ ᱧᱮᱞ ᱞᱮᱜᱮ, ᱱᱤᱛᱚᱜ ᱫᱚ ᱪᱮᱫ ᱦᱩᱭ ᱠᱟᱱᱟ᱾ ᱟᱯᱮ ᱧᱮᱞ ᱫᱟ, Office of the District Magistrate and Collector, Paschim Medinipur, ᱧᱮᱞ ᱧᱟᱢ ᱫᱟᱯᱮ᱾ ᱱᱚᱜᱼᱚᱭ ᱯᱮ ᱧᱮᱞᱮᱫ ᱠᱚᱣᱟ, ᱚᱸᱰᱮ ᱯᱩᱞᱤᱥ ᱠᱚ ᱢᱮᱱᱟᱜ ᱠᱚᱣᱟ᱾ ᱟᱨ ᱱᱚᱜᱼᱚᱭ ᱱᱚᱰᱮ West Bengal Scheduled Tribe Welfare Association ᱟᱜ ᱱᱚᱰᱮ ᱢᱤᱫᱴᱟᱝ ᱢᱟᱨᱟᱝ ᱩᱛᱟᱹᱨ ᱵᱮᱱᱟᱨ ᱧᱮᱞ ᱧᱟᱢᱚᱜ ᱠᱟᱱᱟ᱾ ᱟᱨ ᱱᱚᱜᱼᱚᱭ ᱱᱚᱸᱰᱮ ᱛᱟᱞᱟ ᱦᱩᱭ ᱠᱟᱱᱟ, ᱱᱚᱜᱼᱚᱭ ᱧᱟᱢ ᱫᱟᱲᱮᱭᱟᱜ ᱠᱟᱱᱟ ᱯᱮ᱾ ᱚᱱᱟ ᱫᱷᱟᱨᱮ ᱱᱚᱜᱼᱚᱭ ᱯᱨᱚᱥᱟᱥᱚᱱ ᱠᱚ ᱛᱤᱸᱜᱩ ᱟᱠᱟᱱᱟ ᱠᱚ, ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱱᱩᱠᱩ ᱫᱚ ᱱᱤᱛᱚᱜ ᱫᱚ ᱪᱮᱫ ᱤᱧ ᱞᱟᱹᱭᱟ, ᱢᱩᱴᱷᱟᱹᱱ ᱞᱮᱠᱟ ᱠᱟᱛᱮ ᱠᱚ ᱛᱤᱸᱜᱩ ᱟᱠᱟᱱᱟ᱾ ᱱᱩᱠᱩᱣᱟᱜ ᱫᱚ ᱪᱮᱫ ᱦᱚᱸ ᱠᱚᱨᱟᱣ ᱛᱮᱱᱟᱜ ᱪᱮᱫ ᱦᱚᱸ ᱵᱟᱹᱱᱩᱜ ᱛᱟᱠᱚᱣᱟ᱾ ᱛᱚ ᱱᱚᱜᱼᱚᱭ ᱛᱚᱨᱟ ᱠᱚᱲᱟ ᱠᱚ ᱫᱩᱲᱩᱵ ᱟᱠᱟᱱ ᱛᱟᱵᱚᱱᱟ᱾ ᱟᱪᱪᱷᱟ, ᱛᱤᱱ ᱠᱷᱚᱱᱟᱜ ᱯᱮ ᱪᱟᱹᱵᱤ ᱟᱠᱟᱫ ᱛᱟᱵᱚᱱᱟ? ᱦᱚᱞᱟ ᱠᱷᱚᱱᱟᱜ᱾ ᱦᱚᱞᱟ ᱠᱷᱚᱱᱟᱜ ᱜᱮ ᱥᱮ? ᱦᱳᱭ, ᱦᱚᱞᱟ ᱠᱷᱚᱱᱟᱜ᱾ ᱥᱮᱛᱟᱜ ᱠᱷᱚᱱᱟᱜ ᱜᱮ, ᱦᱮᱸ ᱵᱟᱝ? ᱦᱳᱭ᱾ ᱟᱸᱡᱚᱢ ᱠᱮᱫᱟ ᱯᱮ, ᱥᱮᱛᱟᱜ ᱠᱷᱚᱱᱟᱜ ᱜᱮᱠᱚ ᱪᱟᱹᱵᱤ ᱟᱠᱟᱫ ᱛᱟᱵᱚᱱᱟ᱾ ᱡᱚᱛᱚ ᱜᱮ ᱱᱚᱜᱼᱚᱭ ᱠᱚᱲᱟ ᱠᱚᱵᱚᱱ ᱠᱩᱞᱤ ᱠᱮᱫ ᱠᱚᱣᱟ, ᱱᱚᱜᱼᱚᱭ ᱠᱚ ᱫᱩᱲᱩᱵ ᱟᱠᱟᱱᱟ᱾ ᱟᱨ ᱡᱟᱦᱟᱸᱭ ᱜᱮ ᱞᱟᱹᱭᱟᱹᱧ, ᱡᱩᱫᱤ ᱢᱮᱫᱽᱱᱟᱯᱩᱨ ᱥᱩᱨ ᱠᱚᱨᱮ ᱢᱮᱱᱟᱜ ᱠᱚᱣᱟ, ᱡᱩᱫᱤ ᱯᱮ ᱮᱠᱷᱚᱱ ᱵᱟᱝ ᱯᱮ ᱦᱮᱡ ᱟᱠᱟᱱᱟ, ᱱᱚᱰᱮ ᱦᱤᱡᱩᱜ ᱛᱟᱵᱚᱱ ᱯᱮ ᱞᱚᱜᱚᱱ ᱜᱮ᱾ ᱟᱨ ᱱᱚᱰᱮ ᱪᱮᱫ ᱤᱧ ᱞᱟᱹᱭᱟ, ᱩᱱ ᱢᱟᱨᱟᱝ ᱠᱟᱹᱢᱤ ᱦᱚᱨᱟ ᱥᱟᱵ ᱦᱩᱭ ᱠᱟᱱᱟ, ᱱᱚᱣᱟ ᱨᱮ ᱡᱚᱛᱚ ᱦᱚᱲᱟᱜ ᱜᱚᱲᱚ ᱥᱚᱯᱚᱦᱚᱫ ᱟᱹᱰᱤ ᱜᱮ ᱫᱚᱨᱠᱟᱨ ᱠᱟᱱᱟ᱾ ᱪᱮᱫᱟᱜ ᱥᱮ ᱟᱵᱚᱣᱟᱜ ᱯᱟᱹᱨᱥᱤ ᱢᱮᱱᱟᱜᱼᱟ, ᱟᱵᱚᱣᱟᱜ ᱞᱟᱠᱪᱟᱨ ᱢᱮᱱᱟᱜᱼᱟ, ᱥᱩᱫᱷᱩ ᱟᱵᱚᱣᱟᱜ ᱮᱰᱩᱠᱮᱥᱚᱱ ᱪᱮᱫᱟᱜ ᱵᱟᱝ ᱛᱟᱦᱮᱱᱟ? ᱟᱵᱚᱣᱟᱜ ᱵᱳᱨᱰ ᱪᱮᱫᱟᱜ ᱵᱟᱝ ᱛᱟᱦᱮᱱᱟ? ᱟᱨ ᱱᱚᱣᱟ ᱫᱚ ᱢᱟᱨᱟᱝ ᱢᱟᱨᱟᱝ, ᱢᱟᱱᱮ, ᱟᱹᱰᱤ ᱵᱚᱲᱚ ᱵᱚᱲᱚ ᱡᱟᱦᱟᱸᱭ ᱟᱹᱰᱤ ᱢᱩᱱᱤ ᱨᱤᱥᱤ ᱠᱚ ᱞᱟᱹᱭ ᱦᱚᱴᱚ ᱠᱟᱫᱟ, ᱡᱟᱦᱟᱸ ᱡᱟᱹᱛᱤᱭᱟᱜ ᱱᱤᱡᱮᱨᱟᱜ ᱯᱟᱹᱨᱥᱤ ᱛᱟᱦᱮᱱᱟ, ᱢᱟᱱᱮ ᱞᱮᱝᱜᱩᱭᱮᱡᱽ ᱛᱟᱦᱮᱱᱟ, ᱞᱟᱠᱪᱟᱨ ᱛᱟᱦᱮᱱᱟ, ᱩᱱᱤ ᱫᱚ ᱢᱤᱫᱴᱟᱝ ᱡᱟᱹᱛᱤ ᱦᱤᱥᱟᱹᱵ ᱛᱮᱠᱚ ᱪᱷᱟᱹᱴᱭᱟᱹᱨᱮᱭᱟ᱾ ᱟᱨ ᱡᱟᱦᱟᱸᱭᱟᱜ ᱱᱚᱣᱟ ᱠᱚ ᱪᱮᱫ ᱜᱮ ᱵᱟᱝ ᱛᱟᱦᱮᱱᱟ, ᱩᱱᱤ ᱫᱚ, ᱢᱟᱱᱮ, ᱩᱱᱤ ᱫᱚ ᱡᱟᱹᱛᱤ ᱦᱤᱥᱟᱹᱵ ᱛᱮ ᱵᱟᱭ ᱪᱷᱟᱹᱴᱭᱟᱹᱨᱚᱜᱼᱟ, ᱥᱮ ᱩᱱᱤ ᱫᱚ ᱵᱟᱝ ᱠᱚ ᱠᱟᱣᱩᱱᱴᱮᱭᱟ ᱩᱱᱤ ᱫᱚ᱾ ᱛᱚ ᱟᱵᱚᱣᱟᱜ ᱫᱚ ᱡᱷᱚᱛᱚ ᱠᱤᱪᱷᱩ ᱜᱮ ᱡᱚᱠᱷᱚᱱ ᱢᱮᱱᱟᱜᱼᱟ, ᱛᱟᱦᱚᱞᱮ ᱪᱮᱫᱟᱜ ᱮᱰᱩᱠᱮᱥᱚᱱ ᱵᱳᱨᱰ ᱪᱮᱫᱟᱜ ᱵᱟᱠᱚ ᱮᱢᱟ ᱵᱚᱱᱟ? ᱟᱨ ᱮᱰᱩᱠᱮᱥᱚᱱ ᱛᱟᱦᱮᱸ ᱞᱮᱠᱷᱟᱱ ᱜᱮ, ᱚᱱᱟᱛᱤᱧ ᱞᱟᱹᱭ ᱠᱮᱫᱟ, ᱮᱰᱩᱠᱮᱥᱚᱱ ᱜᱮ ᱡᱷᱚᱛᱚ ᱠᱷᱚᱱᱟᱜ ᱦᱩᱭᱩᱜ ᱠᱟᱱᱟ ᱟᱵᱚᱣᱟᱜ, ᱢᱟᱱᱮ, ᱪᱮᱫ ᱤᱧ ᱞᱟᱹᱭᱟ, ᱢᱤᱫᱴᱟᱝ ᱥᱳᱥᱟᱭᱴᱤ ᱥᱮ ᱢᱤᱫᱴᱟᱝ ᱥᱚᱢᱟᱡᱽ ᱨᱮᱱᱟᱜ ᱵᱮᱠᱵᱳᱱ ᱠᱟᱱᱟ᱾ ᱛᱟᱦᱚᱞᱮ ᱱᱚᱣᱟ ᱫᱚ ᱮᱠᱟᱞ ᱜᱮ ᱞᱟᱹᱠᱛᱤ ᱠᱟᱱ ᱛᱟᱵᱚᱱᱟ᱾ ᱚᱱᱟ ᱠᱷᱟᱹᱛᱤᱨ ᱤᱧᱦᱚᱸ ᱥᱟᱱᱟᱢ ᱠᱚᱜᱮᱧ ᱢᱮᱛᱟ ᱯᱮᱭᱟ, ᱮᱰᱩᱠᱮᱥᱚᱱ ᱞᱟᱹᱜᱤᱫ ᱫᱚ ᱡᱚᱛᱚ ᱦᱚᱲ ᱜᱮ, ᱢᱟᱱᱮ, ᱪᱮᱫ ᱤᱧ ᱞᱟᱹᱭᱟ, ᱮᱰᱩᱠᱮᱥᱚᱱ ᱞᱟᱹᱜᱤᱫ ᱫᱚ ᱡᱚᱛᱚ ᱦᱚᱲ ᱜᱮ ᱫᱟᱹᱵᱤ ᱫᱚᱦᱚᱭ ᱛᱟᱵᱚᱱ ᱯᱮ, ᱡᱟᱛᱮ ᱡᱚᱛᱚ ᱨᱚᱠᱚᱢ ᱟᱵᱚ ᱥᱩᱡᱳᱜᱽ ᱥᱩᱵᱤᱫᱷᱟ ᱵᱚᱱ ᱧᱟᱢ ᱢᱟ᱾ ᱱᱚᱜᱼᱚᱭ ᱛᱚᱨᱟ ᱱᱚᱜᱼᱚᱭ ᱢᱟᱹᱭ ᱵᱟᱹᱵᱩ ᱛᱟᱠᱚ ᱠᱚ ᱞᱟᱹᱭ ᱠᱮᱫᱟ ᱠᱚ, ᱦᱳᱥᱴᱮᱞ ᱠᱚ ᱵᱚᱱᱫᱚᱜ ᱠᱟᱱᱟ, ᱯᱩᱭᱥᱟᱹ ᱠᱚ ᱵᱟᱠᱚ ᱮᱢ ᱮᱫᱟ᱾ ᱛᱟᱦᱚᱞᱮ ᱟᱨ ᱟᱵᱚ ᱥᱟᱱᱛᱟᱲ ᱫᱚ ᱢᱮᱠᱥᱤᱢᱟᱢ ᱜᱮ ᱧᱮᱞ ᱠᱟᱫᱟ ᱵᱚᱱ ᱡᱮ ᱟᱹᱰᱤ ᱨᱮᱸᱜᱮᱡ ᱚᱲᱟᱜ ᱨᱮᱱ ᱦᱚᱲ ᱠᱟᱱᱟ ᱵᱚᱱ᱾ ᱟᱨ ᱚᱱᱟ ᱥᱟᱶᱛᱮ ᱵᱚᱱ ᱵᱟᱲᱟᱭᱟᱵᱚᱱ ᱡᱮ ᱟᱵᱚᱣᱟᱜ ᱫᱚ ᱚᱲᱟᱜ ᱨᱮ ᱨᱮᱸᱜᱮᱡ ᱚᱲᱟᱜ, ᱢᱟᱱᱮ ᱟᱵᱚᱣᱟᱜ ᱚᱲᱟᱜ ᱨᱮᱫᱚ ᱦᱩᱭᱩᱜ ᱠᱟᱱᱟ ᱯᱟᱲᱦᱟᱣ ᱨᱮᱱᱟᱜ ᱢᱤᱫᱴᱟᱝ ᱴᱷᱤᱠ ᱴᱷᱟᱠ ᱵᱷᱟᱵᱮ ᱠᱳᱱᱳ, ᱢᱟᱱᱮ, ᱤᱱᱯᱷᱨᱟᱥᱴᱨᱟᱠᱪᱟᱨ ᱵᱟᱝ ᱛᱟᱦᱮᱱᱟ ᱟᱨᱠᱤ, ᱯᱚᱨᱤᱠᱟᱴᱷᱟᱢᱳ ᱠᱚ ᱵᱟᱝ ᱛᱟᱦᱮᱱᱟ, ᱚᱱᱠᱟᱱ ᱢᱤᱫᱴᱟᱝ ᱤᱱᱵᱷᱟᱭᱨᱚᱱᱢᱮᱱᱴ ᱵᱟᱵᱚᱱ ᱧᱟᱢᱟ᱾ ᱚᱱᱟ ᱠᱷᱟᱹᱛᱤᱨ ᱜᱮ ᱟᱵᱚ ᱫᱚ ᱦᱳᱥᱴᱮᱞ ᱨᱮ ᱫᱚ ᱟᱹᱰᱤ ᱜᱮ ᱞᱟᱹᱠᱛᱤ ᱠᱟᱱᱟ᱾ ᱟᱵᱚ ᱦᱳᱥᱴᱮᱞ ᱨᱮ ᱛᱟᱦᱮᱸ ᱠᱟᱛᱮ ᱯᱟᱲᱦᱟᱣ ᱫᱚ ᱟᱹᱰᱤ ᱜᱮ ᱞᱟᱹᱠᱛᱤ ᱠᱟᱱᱟ᱾ ᱟᱨ ᱱᱚᱰᱮ ᱳᱭᱮᱥᱴ ᱵᱮᱝᱜᱚᱞ ᱥᱚᱨᱠᱟᱨ ᱪᱤᱠᱟᱹᱭᱮᱫᱟᱭ, ᱡᱚᱛᱚ ᱦᱳᱥᱴᱮᱞᱮ ᱵᱚᱱᱫᱚᱭᱮᱫᱟᱭ, ᱦᱳᱥᱴᱮᱞ ᱨᱮ ᱯᱚᱭᱥᱟ ᱠᱚ ᱵᱟᱭ ᱠᱩᱞ ᱫᱟᱭ᱾ ᱜᱤᱫᱽᱨᱟᱹ ᱠᱚᱣᱟᱜ ᱵᱷᱚᱵᱤᱥᱥᱚᱛ ᱧᱮᱞ ᱫᱟᱯᱮ, ᱱᱚᱜᱼᱚᱭ ᱛᱚᱨᱟ ᱩᱱᱟᱹᱜ ᱢᱟᱹᱭ ᱵᱟᱹᱵᱩ ᱠᱚᱠᱚ ᱦᱮᱡ ᱟᱠᱟᱱᱟ, ᱦᱮᱸ ᱥᱮ? ᱚᱱᱟ ᱠᱚ ᱮᱠᱫᱚᱢ ᱯᱩᱨᱟᱹᱯᱩᱨᱤ ᱡᱷᱚᱛᱚ ᱠᱤᱪᱷᱩ ᱠᱚ ᱪᱟᱵᱟᱭᱮᱫᱟ᱾ ᱦᱳᱥᱴᱮᱞ ᱨᱮ ᱯᱚᱭᱥᱟ ᱵᱟᱠᱚ ᱠᱩᱞ ᱮᱫᱟ, ᱯᱟᱲᱦᱟᱣ ᱵᱟᱝ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ, ᱚᱞᱚᱜ ᱵᱟᱝ ᱦᱩᱭᱩᱜ ᱠᱟᱱᱟ᱾ ᱟᱨ ᱚᱱᱟᱧ ᱞᱟᱹᱭ ᱠᱮᱫᱟ, ᱚᱞᱚᱜ ᱫᱚ ᱛᱤᱱᱟᱹᱜ, ᱢᱟᱱᱮ, ᱛᱤᱱᱟᱹᱜ ᱜᱮ ᱫᱚᱨᱠᱟᱨ ᱢᱤᱫᱴᱟᱝ ᱡᱟᱹᱛᱤ ᱞᱟᱹᱜᱤᱫ, ᱢᱤᱫᱴᱟᱝ ᱡᱟᱹᱛᱤ ᱞᱟᱹᱜᱤᱫ, ᱢᱤᱫᱴᱟᱝ ᱥᱳᱥᱟᱭᱴᱤ ᱞᱟᱹᱜᱤᱫ ᱮᱰᱩᱠᱮᱥᱚᱱ ᱛᱤᱱᱟᱹᱜ ᱞᱟᱹᱠᱛᱤᱭᱟ, ᱚᱱᱟ ᱫᱚ ᱞᱟᱹᱭ ᱛᱮᱦᱚᱸ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱚᱱᱟ ᱠᱷᱟᱹᱛᱤᱨ ᱮᱰᱩᱠᱮᱥᱚᱱ ᱫᱚ ᱟᱹᱰᱤ ᱜᱮ ᱡᱚᱨᱩᱨ ᱠᱟᱱᱟ᱾ ᱚᱱᱟ ᱠᱷᱟᱹᱛᱤᱨ ᱜᱮ ᱛᱮᱦᱮᱧ ᱱᱚᱜᱼᱚᱭ ᱦᱟᱡᱟᱨ ᱦᱟᱡᱟᱨ ᱦᱚᱲ ᱢᱮᱫᱽᱱᱟᱯᱩᱨ ᱦᱚᱞᱟ ᱠᱷᱚᱱᱟᱜ ᱠᱚ ᱢᱮᱱᱟᱜ ᱠᱚᱣᱟ, ᱛᱮᱦᱮᱧ ᱦᱚᱸᱠᱚ ᱢᱮᱱᱟᱜ ᱠᱚᱜᱮᱭᱟ᱾ ᱧᱮᱞ ᱫᱟᱲᱮᱭᱟᱜ ᱠᱟᱱᱟ ᱯᱮ ᱥᱟᱱᱟᱢ ᱠᱚ, ᱵᱟᱭᱨᱮ ᱨᱮᱯᱮ ᱧᱮᱞ ᱮᱫᱟ ᱱᱚᱜᱼᱚᱭ ᱡᱟᱨᱟᱞ ᱡᱟᱨᱟᱞ ᱥᱤᱛᱩᱝ, ᱛᱟᱹᱣ ᱨᱮᱦᱚᱸ ᱚᱱᱟ ᱥᱤᱛᱩᱝ ᱫᱮᱭᱟ ᱠᱟᱛᱮ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱧᱮᱞᱛᱮ ᱫᱟᱭᱟ ᱜᱮ ᱥᱮ ᱦᱟᱦᱟᱲᱟᱜ ᱜᱤᱧ ᱵᱩᱡᱽ ᱮᱫᱟ᱾ ᱛᱚᱵᱩ ᱨᱮᱦᱚᱸ ᱪᱮᱫ ᱤᱧ ᱞᱟᱹᱭᱟ, ᱟᱠᱚᱣᱟᱜ ᱟᱹᱭᱫᱟᱹᱨ ᱦᱟᱛᱟᱣ ᱞᱟᱹᱜᱤᱫ ᱟᱠᱚ ᱱᱤᱡᱮ ᱛᱮᱠᱚ ᱥᱚᱦᱚᱨ ᱥᱮᱴᱮᱨ ᱟᱠᱟᱱᱟ᱾ ᱚᱱᱟᱜᱮ ᱟᱹᱰᱤ ᱵᱷᱟᱜᱮᱧ ᱵᱩᱡᱽ ᱮᱫᱟ, ᱟᱹᱰᱤ ᱢᱚᱡᱽ ᱤᱧ ᱵᱩᱡᱽ ᱮᱫᱟ᱾ ᱥᱟᱶᱛᱮ ᱟᱹᱰᱤ ᱟᱭᱢᱟ ᱚᱱᱠᱟᱱ ᱴᱤᱪᱟᱨ, ᱯᱨᱚᱯᱷᱮᱥᱟᱨ, ᱡᱚᱛᱚ ᱨᱚᱠᱚᱢ ᱜᱮ ᱢᱮᱱᱟᱜ ᱠᱚᱣᱟ, ᱡᱚᱛᱚ ᱰᱤᱯᱟᱨᱴᱢᱮᱱᱴ ᱨᱮᱱ ᱜᱮ ᱦᱚᱲᱤᱧ ᱧᱟᱢᱮᱫ ᱠᱚᱣᱟ᱾ ᱟᱵᱚ ᱥᱟᱱᱛᱟᱲ ᱠᱚᱢᱤᱭᱩᱱᱤᱴᱤ ᱨᱮᱱ ᱡᱚᱛᱚ ᱠᱚ ᱥᱚᱦᱚᱨ ᱥᱮᱴᱮᱨ ᱟᱠᱟᱱᱟ᱾ ᱟᱹᱰᱤ ᱢᱚᱡᱽ, ᱟᱹᱰᱤ ᱵᱮᱥ᱾ ᱴᱷᱤᱠ ᱜᱮᱭᱟ, ᱢᱟ ᱛᱟᱦᱚᱞᱮ ᱥᱟᱨᱦᱟᱣ ᱟᱨ ᱡᱚᱦᱟᱨ, ᱦᱩᱞ ᱡᱚᱦᱟᱨ᱾